ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱᱟᱜ ᱠᱷᱚᱵᱚᱨ ᱠᱚ ᱟᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱦᱟᱡᱟᱨᱤᱵᱟᱜᱽ ᱡᱮᱞᱟ ᱥᱩᱨᱟᱡᱽᱯᱩᱨ ᱫᱷᱟᱢ ᱨᱮ ᱢᱚᱬᱮᱭᱟᱱᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱡᱚᱢᱮᱞᱟᱭ ᱮᱛᱚᱦᱚᱵ ᱟᱠᱟᱱᱟ᱾ ᱮᱯᱨᱤᱞ ᱪᱟᱸᱫᱚ ᱨᱮᱭᱟᱜ 3 ᱢᱟᱹᱦᱤᱛ ᱦᱤᱞᱳᱜ ᱠᱷᱚᱱ 4 ᱢᱟᱹᱦᱤᱛ ᱦᱟᱹᱵᱤᱡ ᱫᱤᱥᱚᱢ ᱡᱟᱠᱟᱛ ᱡᱩᱫᱟᱹ ᱡᱩᱫᱟᱹ ᱯᱚᱱᱚᱛ ᱠᱷᱚᱱ ᱯᱚᱱᱚᱛ ᱯᱟᱨᱜᱟᱱᱟ ᱵᱟᱵᱟ, ᱡᱮᱞᱟ ᱯᱟᱨᱜᱟᱱᱟ ᱵᱟᱵᱟ ᱥᱟᱶᱛᱮ ᱡᱚᱜᱽ ᱯᱟᱨᱜᱟᱱᱟ ᱵᱟᱵᱟ, ᱢᱟᱹᱡᱷᱤ ᱦᱚᱯᱚᱱ ᱠᱚ ᱫᱚᱢᱮᱞ ᱫᱚᱢᱮᱞ ᱠᱚ ᱥᱮᱴᱮᱨ ᱟᱠᱟᱱᱟ᱾ ᱯᱚᱪᱷᱤᱢ ᱵᱟᱝᱞᱟ ᱨᱮᱱ ᱯᱚᱱᱚᱛ ᱯᱟᱨᱜᱟᱱᱟ ᱵᱟᱵᱟ ᱢᱟᱱᱚᱛᱟᱱ ᱵᱟᱫᱚᱞ ᱠᱤᱥᱠᱩ ᱜᱚᱢᱠᱮ ᱦᱚᱸᱭ ᱥᱮᱴᱮᱨ ᱟᱠᱟᱱᱟ ᱱᱚᱣᱟ ᱡᱚᱢᱮᱞᱟᱭ ᱨᱮ᱾ ᱫᱤᱠᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱫᱤᱠᱩ ᱥᱚᱸᱜᱮ ᱞᱟᱹᱲᱦᱟᱹᱭ ᱞᱮᱱᱟᱭ ᱢᱟᱨᱟᱝ ᱵᱩᱨᱩ ᱥᱟᱭᱛᱟᱱ᱾ ᱡᱤᱛᱟᱹᱣ ᱞᱟᱹᱜᱤᱫ ᱩᱪᱟᱹᱲ ᱞᱮᱫᱟᱭ ᱚᱴᱟᱝ ᱮᱱ ᱛᱟᱭ ᱥᱟᱢᱟᱱ᱾ ᱡᱤᱛᱟᱹᱣ ᱞᱟᱹᱜᱤᱫ ᱩᱪᱟᱹᱲ ᱞᱮᱫᱟᱭ ᱚᱴᱟᱝ ᱮᱱ ᱛᱟᱭ ᱥᱟᱢᱟᱱ᱾ ᱦᱮᱸ, ᱱᱚᱣᱟ ᱥᱮᱨᱮᱧ ᱜᱮ ᱥᱟᱱᱛᱟᱲ ᱥᱟᱶᱛᱟ ᱨᱮ ᱱᱤᱛᱚᱜ ᱥᱟᱱᱟᱢ ᱠᱚᱣᱟᱜ ᱢᱚᱱᱮ ᱨᱮ ᱨᱟᱹᱜᱤ, ᱟᱹᱲᱤᱥ, ᱵᱮᱡᱟᱨ, ᱮᱫᱽᱨᱮ ᱥᱤᱨᱡᱟᱹᱣ ᱜᱚᱫ ᱟᱠᱟᱱᱟ᱾ ᱪᱮᱫᱟᱜ ᱵᱟᱝᱢᱟ ᱱᱚᱣᱟ ᱥᱮᱨᱮᱧ ᱛᱟᱞᱟᱛᱮ ᱡᱮᱞᱮᱠᱟ ᱵᱷᱟᱵᱽᱛᱮ ᱥᱟᱱᱛᱟᱲ ᱡᱟᱹᱛᱤ, ᱫᱷᱚᱨᱚᱢ, ᱵᱚᱸᱜᱟ ᱵᱩᱨᱩ ᱫᱷᱩᱲᱤ ᱨᱮ ᱞᱩᱥᱩᱯᱩᱸᱰᱩ ᱨᱮᱭᱟᱜ ᱠᱩᱨᱩᱢᱩᱴᱩ ᱦᱩᱭ ᱟᱠᱟᱱᱟ, ᱚᱱᱟ ᱫᱚ ᱟᱹᱫᱤᱢ ᱡᱟᱹᱛᱤ ᱥᱟᱱᱛᱟᱲ ᱦᱚᱯᱚᱱ ᱫᱚ ᱚᱦᱚ ᱠᱚ ᱥᱟᱦᱟᱣ ᱠᱮᱭᱟ᱾ ᱯᱟᱨᱚᱢᱮᱱ ᱥᱩᱠᱩᱞᱵᱟᱨ ᱦᱤᱞᱳᱜ ᱤᱥᱟᱹᱭ ᱠᱚᱣᱟᱜ ᱜᱩᱰ ᱯᱷᱨᱟᱭᱰᱮ ᱞᱟᱥᱟᱲᱦᱮᱫ ᱛᱮ ᱢᱮᱨᱤ ᱦᱟᱸᱥᱫᱟᱣᱟᱜ ᱢᱚᱪᱟ ᱠᱷᱚᱱ ᱡᱟᱦᱟᱸ ᱟᱲᱟᱝ ᱛᱟᱠᱮᱨ ᱟᱠᱟᱱᱟ, ᱚᱱᱟ ᱨᱮ ᱥᱟᱱᱛᱟᱲ ᱨᱮᱱ ᱢᱟᱨᱟᱝ ᱵᱩᱨᱩ ᱫᱚ ᱥᱚᱭᱛᱟᱱ ᱢᱮᱱᱛᱮ ᱠᱚ ᱪᱷᱟᱹᱴᱭᱟᱹᱨ ᱟᱠᱟᱫᱮᱭᱟ᱾ ᱵᱟᱲᱟᱭ ᱟᱠᱟᱱᱟ, ᱢᱮᱨᱤ ᱦᱟᱸᱥᱫᱟ ᱫᱚ ᱟᱥᱟᱢ ᱯᱚᱱᱚᱛ ᱨᱮᱭᱟᱜ ᱵᱟᱠᱥᱟ ᱡᱮᱞᱟ ᱦᱚᱨᱚᱴᱚᱞᱟ ᱟᱛᱳ ᱨᱮᱱ ᱠᱟᱱᱟᱭ᱾ ᱯᱷᱮᱥᱵᱩᱠ, ᱤᱭᱩᱴᱤᱭᱩᱵ ᱮᱢᱟᱱ ᱥᱳᱥᱟᱞ ᱢᱤᱰᱤᱭᱟ ᱠᱚᱨᱮ ᱜᱳᱞᱢᱟᱞ ᱥᱤᱨᱡᱟᱹᱣ ᱜᱚᱫ ᱟᱠᱟᱱᱟ᱾ ᱫᱤᱥᱚᱢ ᱡᱟᱠᱟᱛ ᱦᱟᱱᱛᱮ ᱱᱟᱛᱮ ᱠᱷᱚᱱᱟᱜ ᱯᱨᱚᱛᱤᱵᱟᱫ ᱨᱮᱭᱟᱜ ᱟᱲᱟᱝ ᱛᱟᱠᱮᱨ ᱮᱛᱚᱦᱚᱵ ᱟᱠᱟᱱᱟ᱾ ᱥᱟᱱᱟᱢ ᱠᱚᱣᱟᱜ ᱜᱮ ᱫᱟᱹᱵᱤ, ᱢᱮᱨᱤ ᱦᱟᱸᱥᱫᱟ ᱥᱟᱶᱛᱮ ᱥᱮᱨᱮᱧ ᱜᱟᱵᱟᱱᱤᱭᱟᱹ, ᱱᱟᱪᱚᱱᱤᱭᱟᱹ ᱥᱟᱱᱟᱢ ᱠᱚ ᱵᱤᱨᱩᱫᱽ ᱨᱮᱜᱮ ᱠᱚᱴᱨᱟ ᱵᱮᱵᱚᱥᱛᱟ ᱦᱟᱛᱟᱜ ᱢᱟ᱾ ᱡᱷᱟᱲᱠᱷᱚᱸᱰ ᱯᱚᱱᱚᱛ ᱫᱩᱢᱠᱟᱹ ᱨᱮᱭᱟᱜ ᱫᱤᱥᱚᱢ ᱡᱟᱦᱮᱨ ᱜᱟᱲ ᱵᱳᱠᱟᱨᱳ ᱥᱴᱤᱞ ᱥᱤᱴᱤ ᱯᱟᱦᱴᱟ ᱠᱷᱚᱱ ᱥᱟᱶᱛᱮ ᱵᱳᱠᱟᱨᱳ ᱥᱴᱤᱞ ᱥᱤᱴᱤ ᱛᱷᱟᱱᱟ ᱨᱮ ᱵᱳᱠᱟᱨᱳ ᱡᱮᱞᱟ ᱯᱚᱨᱤᱥᱚᱫ ᱪᱚᱭᱮᱛ ᱢᱟᱱᱚᱛᱤᱭᱟᱹ ᱥᱩᱱᱤᱛᱟ ᱴᱩᱰᱩ ᱦᱚᱸ FIR ᱮ ᱫᱟᱭᱮᱵ ᱟᱠᱟᱫᱟ᱾ ᱥᱟᱹᱨᱤ ᱫᱷᱚᱨᱚᱢ ᱠᱳᱰ ᱠᱚᱢᱤᱴᱤ ᱯᱚᱪᱷᱤᱢ ᱵᱟᱝᱞᱟ ᱯᱟᱦᱴᱟ ᱠᱷᱚᱱ ᱣᱮᱵᱞᱟᱭᱤᱱ ᱛᱟᱞᱟᱛᱮ ᱦᱚᱞᱟ ᱱᱚᱣᱟ ᱜᱷᱚᱴᱚᱱᱟ ᱞᱟᱹᱭᱛᱮ ᱫᱷᱤᱛᱠᱟᱹᱨ ᱠᱚ ᱥᱚᱫᱚᱨ ᱟᱠᱟᱫᱟ ᱟᱨ ᱟᱯᱟᱱ ᱟᱹᱯᱤᱱ ᱛᱷᱟᱱᱟ ᱨᱮ FIR ᱫᱟᱭᱮᱵᱚᱜ ᱢᱟ, ᱚᱱᱟ ᱠᱚ ᱱᱮᱦᱚᱨ ᱟᱠᱟᱱᱟ᱾ आज दुमका का पोखरा चौक, सिद्धो कान्हू चौक में हम लोगों ने पुतला दहन किया, जो एक बहुत ही दुख की बात है। जिस समाज से लोग पनपे हैं, उस समाज के देवी देवताओं के विरुद्ध ऐसा अभद्र बात, ऐसा अभद्र शब्द का प्रयोग किया है जिन्होंने, जो मैरी हंसदा, जो सिंगर हैं, उन्होंने हमारे मारांग बुरु को शैतान का शब्द बोल करके संबोधित किया है, जो कि हम लोग कतई बर्दाश्त नहीं करेंगे। जहाँ से लोग पनपे हैं, उसी जगह को आज, उसी देवता को आज लोग जो है शैतान का नाम से संबोधित करते हैं। ये संथाल समाज कतई बर्दाश्त नहीं करेगा। और जितने भी लोग उस संगठन से जुड़े हुए हैं, उस यूट्यूब चैनल से जुड़े हुए हैं, उन सभी पर एफआईआर हम लोग दर्ज कर रहे हैं और हम सरकार से ये आग्रह करते हैं कि उन लोगों पे जल्द से जल्द गिरफ्तारी और कार्रवाई करें, ताकि ऐसा फिर दोबारा कोई भी कदम उठाने का कोशिश नहीं कर पाए। धन्यवाद। ᱥᱟᱱᱟᱢ ᱫᱤᱥᱚᱢ ᱦᱚᱲ ᱠᱚ ᱡᱚᱦᱟᱨ᱾ ᱛᱤᱦᱤᱧ ᱫᱚ ᱫᱩᱢᱠᱟᱹ ᱥᱤᱫᱟᱹ ᱠᱟᱹᱱᱦᱩ ᱢᱩᱨᱢᱩ ᱯᱚᱠᱷᱨᱟ ᱪᱚᱠ ᱨᱮ, ᱡᱟᱦᱟᱸ ᱫᱚ 2 ᱛᱟᱹᱨᱤᱠᱷ ᱤᱥᱴᱟᱨ ᱯᱚᱨᱚᱵᱽ ᱨᱮ, ᱚᱱᱟ ᱚᱣᱥᱚᱨ ᱨᱮ ᱢᱮᱨᱤ ᱦᱟᱸᱥᱫᱟ ᱧᱩᱛᱩᱢᱟᱱ ᱡᱟᱦᱟᱸ ᱫᱚ ᱥᱤᱝᱜᱟᱨ ᱢᱮᱱᱟᱭᱟ, ᱚᱱᱟ ᱥᱮᱨᱮᱧ ᱨᱮ ᱟᱭᱢᱟ ᱞᱮᱠᱟᱱ ᱟᱹᱫᱤᱵᱟᱹᱥᱤ ᱥᱚᱢᱟᱡᱽ ᱨᱮᱱ ᱡᱟᱦᱟᱸ ᱫᱚ ᱟᱥᱚᱞ ᱵᱚᱱ ᱢᱟᱱᱟᱣ ᱫᱮ ᱠᱟᱱ ᱢᱟᱨᱟᱝ ᱵᱩᱨᱩ, ᱟᱨ ᱩᱱᱤ ᱫᱚ ᱚᱱᱟ ᱥᱮᱨᱮᱧ ᱨᱮ ᱢᱟᱨᱟᱝ ᱵᱩᱨᱩ ᱫᱚ ᱥᱟᱭᱛᱟᱱ ᱢᱮᱱᱛᱮ ᱥᱮᱨᱮᱧ ᱟᱠᱟᱫᱟ᱾ ᱚᱱᱟᱛᱮ ᱟᱹᱰᱤ ᱫᱩᱠ ᱛᱤᱦᱤᱧ ᱱᱚᱰᱮ ᱢᱮᱱᱟᱜ ᱞᱮᱭᱟ, ᱟᱨ ᱫᱩᱠ ᱥᱟᱶᱛᱮ ᱛᱤᱦᱤᱧ ᱩᱱᱤᱭᱟᱜ ᱞᱮ ᱵᱤᱨᱳᱫᱷ ᱫᱟ᱾ ᱟᱹᱰᱤ ᱟᱦᱟᱴ ᱯᱚᱦᱚᱸᱪᱟᱣ ᱠᱟᱱᱟ ᱛᱤᱦᱤᱧ ᱟᱵᱚ ᱟᱹᱫᱤᱵᱟᱹᱥᱤ ᱥᱟᱱᱛᱟᱞ ᱥᱚᱢᱟᱡᱽ ᱨᱮ᱾ ᱚᱱᱟ ᱤᱭᱟᱹᱛᱮ ᱛᱤᱦᱤᱧ ᱩᱱᱤ ᱧᱩᱛᱩᱢ ᱛᱮ ᱛᱤᱦᱤᱧ ᱛᱷᱟᱱᱟ ᱨᱮ ᱮᱯᱷᱟᱭᱟᱨ ᱦᱩᱭᱩᱜᱼᱟ, ᱟᱨ ᱮᱯᱷᱟᱭᱟᱨ ᱛᱟᱭᱚᱢ ᱨᱮ ᱩᱱᱤ ᱥᱚᱨᱠᱟᱨ ᱴᱷᱮᱱ ᱠᱷᱚᱱ ᱱᱤᱭᱟᱹ ᱢᱟᱝ ᱞᱮ ᱫᱚᱦᱚᱭᱮᱫᱟ ᱡᱮ ᱩᱱᱤ ᱩᱥᱟᱹᱨᱟ ᱠᱷᱚᱱ ᱩᱥᱟᱹᱨᱟ ᱜᱨᱮᱯᱛᱟᱨᱤ ᱯᱮ, ᱟᱨ ᱩᱱᱤᱭᱟᱜ ᱛᱤᱱᱟᱹᱜ ᱪᱮᱱᱮᱞ ᱨᱮ ᱢᱮᱱᱟᱜ ᱠᱚᱣᱟ ᱠᱟᱹᱢᱤ ᱦᱚᱲ, ᱛᱤᱱᱟᱹᱜ ᱪᱮᱱᱮᱞ ᱨᱮ ᱰᱟᱱᱥ ᱠᱟᱫᱟ ᱠᱚ, ᱡᱟᱦᱟᱸᱭ ᱫᱚ ᱠᱳᱨᱤᱭᱳᱜᱨᱟᱯᱷᱟᱨ, ᱠᱮᱢᱮᱨᱟᱢᱮᱱ ᱥᱮ ᱯᱨᱚᱰᱟᱠᱥᱚᱱ ᱰᱟᱭᱨᱮᱠᱴᱚᱨ, ᱡᱟᱦᱟᱸᱭ ᱫᱚ ᱨᱟᱭᱴᱟᱨ, ᱡᱚᱛᱚ ᱦᱚᱲᱟᱜ ᱜᱨᱮᱯᱛᱟᱨᱤ ᱦᱩᱭᱩᱜ ᱞᱟᱹᱠᱛᱤ ᱠᱟᱱᱟ ᱩᱥᱟᱹᱨᱟ ᱠᱷᱚᱱ ᱩᱥᱟᱹᱨᱟ᱾ ᱟᱨ ᱥᱟᱶᱛᱮ ᱜᱨᱮᱯᱛᱟᱨᱤ ᱠᱟᱛᱮ ᱩᱱᱠᱩ ᱢᱤᱫᱴᱮᱱ ᱥᱚᱢᱟᱡᱽ ᱫᱨᱳᱦᱤ ᱠᱟᱱᱟ ᱠᱚ, ᱱᱩᱠᱩ ᱫᱚ ᱢᱮᱱ ᱞᱮᱠᱷᱟᱱ ᱢᱤᱫᱴᱮᱱ ᱟᱹᱫᱤᱵᱟᱹᱥᱤ ᱥᱟᱱᱛᱟᱞ ᱥᱚᱢᱟᱡᱽ ᱫᱨᱳᱦᱤ ᱢᱮᱱᱛᱮ ᱠᱚ ᱵᱟᱲᱟᱭᱚᱜᱼᱟ᱾ ᱚᱱᱟ ᱤᱭᱟᱹᱛᱮ ᱩᱱᱠᱩ ᱫᱚ ᱜᱨᱮᱯᱛᱟᱨᱤ ᱠᱟᱛᱮ ᱟᱡᱤᱵᱚᱱ ᱠᱟᱨᱟᱵᱟᱥ ᱥᱟᱡᱟ ᱡᱮᱢᱚᱱ ᱧᱟᱢ ᱡᱟᱹᱨᱩᱲ ᱠᱟᱱᱟ᱾ ᱟᱞᱮ ᱫᱚ ᱱᱤᱭᱟᱹ ᱜᱮ ᱟᱥ ᱢᱮᱱᱟᱜᱼᱟ᱾ ᱢᱟ ᱡᱚᱛᱚ ᱠᱚ ᱦᱩᱞ ᱡᱚᱦᱟᱨ᱾ ᱨᱟᱡᱮᱱᱫᱨᱚ ᱢᱩᱨᱢᱩ᱾ आज संथाल परगना के पोखरा चौक पे दिसोम मंझी थान के सदस्यों ने यहाँ पर मेरी हंसदा नामक एक महिला का पुतला जलाया। तो आज हम इन लोग से जानते हैं कि इन लोगों ने क्यों जलाया और क्या बात है। आज दुमका की धरती, आज सिद्धू कान्हू चौक के परिसर में और आज विभिन्न सामाजिक संगठन और खासकर दिसम मंझी थान जाहेर थान समिति, छात्र संगठन के द्वारा आज मेरी हांसदा का पुतला दहन किया गया। और आज पूरे संथाल समाज बहुत ही आक्रोशित है। और कल ईस्टर पर्व के अवसर पर जो मेरी हांसदा यूट्यूब चैनल है और वो यूट्यूब चैनल में और हमारे जो आराध्य देव है, जो सृष्टिकर्ता है, मरांग बुरु है, उसको एक शैतान का संबोधन किया गया, जिससे पूरा संथाल समाज आघात है, मर्माहत है कि जिसके पूजक, जिसके उपासक हम हैं, जिसको हम प्रतिमूर्ति मानते हैं, आज उस मरांग बुरु को ये ईसाई मिशनरीज, खासकर जो मेरी हांसदा की पूरी टीम है, ट्रिनिटी प्रोडक्शन के जो सारे लोग हैं, जो एक षड्यंत्र के तहत हमारे मरांग बुरु पर एक आघात पहुंचाने का कार्य किए हैं। इससे संथाल समाज ही नहीं, पूरे सामाजिक संगठन, पूरे देश, पूरा राज्य आज इससे आग से झुलस रहा है। और इसी के विरोध में आज हम सभी यहाँ एकत्रित होकर मेरी हांसदा का पुतला दहन किए और एक चेतावनी देना चाह रहे हैं कि कोई भी हमारे संथाल समाज, हमारे देवी देवता से जो छेड़छाड़ करेगा और देवी देवता के ऊपर जो ऐसा बोलेगा, उसको संथाल समाज कभी माफ नहीं करेगा। और हम संथाल समाज एकजुट है और आज उन सभी को ये कहना चाहेंगे, ऐसा पुनरावृत्ति ना करें और अपने गलती को सुधारें, वरना संथाल समाज जिस दिन आज जगा हुआ है और आने वाले कल में हम सभी संथाल समाज ऐसे लोगों को चिन्हित करके हम समाज से बिटलाहा करेंगे और उसे खदेड़ के उसको यहाँ से हमारे राज्य और अपने देश से बाहर करेंगे। धन्यवाद। और हम ये कहते हैं, जो मेरी हांसदा है और ट्रिनिटी प्रोडक्शन के जो सारे लोग हैं, जो इसमें संलिप्त हैं, सारे पर हम लोग आज नगर थाना में एफआईआर कर रहे हैं। और सारे लोग को जब तक अविलंब गिरफ्तारी नहीं होगा, तब तक ये आंदोलन आगे बढ़ते रहेगा। पूरे संथाल समाज आज कोने कोने में मेरी हांसदा का पुतला दहन कर रहा है। मैं दुमका से दिसम मंझी थान जाहेर थान समिति का मुख्य संरक्षक चंद्रमोहन हांसदा। जोहार। ᱜᱚᱴᱟ ᱫᱤᱥᱚᱢ ᱨᱮᱱ ᱜᱚᱜᱚ ᱵᱟᱵᱟ, ᱵᱚᱭᱦᱟ ᱢᱤᱥᱨᱟ ᱠᱚ ᱡᱚᱛᱚ ᱠᱚᱜᱮ ᱡᱚᱦᱟᱨ᱾ ᱛᱮᱦᱮᱧᱟᱜ ᱢᱮᱱ ᱩᱫᱽᱫᱮᱥᱥᱚ ᱫᱚ ᱱᱚᱣᱟ ᱜᱮ ᱡᱮ ᱚᱠᱟᱴᱟᱜ ᱥᱮᱨᱮᱧ ᱤᱧ ᱚᱞ ᱞᱮᱫ, ᱚᱱᱟ ᱤᱭᱟᱹᱛᱮ ᱟᱭᱢᱟ ᱵᱤᱫᱤᱱ ᱵᱚᱭᱦᱟ ᱠᱚᱠᱚ ᱫᱩᱠ ᱮᱱ ᱛᱟᱵᱚᱱᱟ᱾ ᱚᱱᱟ ᱤᱭᱟᱹᱛᱮ ᱟᱞᱮ ᱥᱮᱡ ᱠᱷᱚᱱ ᱟᱹᱰᱤ ᱢᱚᱱ ᱟᱹᱱᱫᱽᱨᱤᱧ ᱠᱷᱚᱱ ᱤᱠᱟᱹ ᱞᱮ ᱠᱷᱚᱡᱚᱜ ᱠᱟᱱᱟ᱾ ᱱᱚᱰᱮ ᱫᱚ ᱟᱞᱮᱭᱟᱜ ᱫᱚ ᱱᱚᱣᱟ ᱞᱮ ᱵᱩᱡᱷᱟᱹᱣ ᱦᱚᱪᱚᱭᱮᱫᱟ, ᱢᱤᱫᱴᱮᱱ ᱞᱟᱹᱴᱩ ᱵᱩᱨᱩ ᱥᱮ ᱦᱚᱲ ᱛᱮᱵᱚᱱ ᱢᱮᱱ ᱞᱮᱠᱷᱟᱱ ᱢᱟᱨᱟᱝ ᱵᱩᱨᱩ, ᱚᱠᱟᱴᱟᱜ ᱢᱟᱨᱟᱝ ᱵᱩᱨᱩ ᱥᱚᱵᱫᱚ ᱫᱚᱞᱮ ᱰᱤᱞᱤᱴ ᱥᱮ ᱞᱮ ᱚᱪᱚᱜ ᱠᱮᱫᱟ᱾ ᱚᱱᱟ ᱤᱭᱟᱹᱛᱮ ᱟᱞᱚᱯᱮ ᱵᱩᱡᱷᱟᱹᱣᱟ ᱡᱮ ᱟᱯᱮ ᱞᱮ ᱵᱮᱢᱟᱱᱚᱛᱮᱫ ᱯᱮᱭᱟ ᱢᱮᱱᱛᱮ, ᱥᱮ ᱟᱯᱮᱨᱮᱱ ᱜᱩᱨᱩ ᱞᱮ ᱵᱮᱢᱟᱱᱚᱛᱫᱤ ᱠᱟᱱᱟ᱾ ᱱᱚᱣᱟ ᱵᱷᱩᱞ ᱵᱩᱡᱷᱟᱹᱣ ᱫᱚ ᱡᱮᱢᱚᱱ ᱫᱟᱭᱟ ᱠᱟᱛᱮ ᱤᱠᱟᱹ ᱠᱟᱛᱟ ᱞᱮᱯᱮ᱾ ᱢᱟ ᱛᱚᱵᱮ, ᱡᱚᱦᱟᱨ᱾